ᱡᱚᱦᱟᱨ ᱜᱮ᱾ ᱟᱨ ᱛᱚᱵᱮ ᱚᱠᱟ ᱞᱟᱦᱟᱧ ᱟᱹᱜᱩ ᱞᱮᱫ, ᱚᱠᱟ ᱫᱚ ᱠᱳᱪᱤᱝ ᱵᱟᱵᱚᱫ ᱛᱮ, ᱚᱠᱟ ᱥᱚᱨᱠᱟᱨᱟᱜ ᱜᱟᱭᱤᱰᱞᱟᱭᱤᱱᱥ ᱞᱮᱠᱟᱛᱮ, ᱚᱠᱟ ᱫᱚ 16 ᱥᱟᱞ ᱠᱷᱚᱱ ᱞᱟᱛᱟᱨ ᱨᱮᱱ ᱥᱮ 16 ᱥᱟᱞ ᱦᱟᱹᱵᱤᱡ ᱨᱮᱱ ᱦᱚᱸ ᱩᱱᱠᱩ ᱵᱟᱠᱚ ᱠᱳᱪᱤᱝ ᱥᱮᱱᱴᱟᱨ ᱥᱚᱧᱪᱟᱞᱚᱱ ᱡᱟᱭᱜᱟ ᱨᱮ ᱚᱸᱰᱮ ᱵᱟᱠᱚ ᱪᱟᱞᱟᱣ ᱫᱟᱲᱮᱭᱟᱜᱼᱟ, ᱚᱱᱟ ᱵᱟᱵᱚᱫ ᱛᱮ ᱚᱱᱟ ᱨᱮᱭᱟᱜ ᱛᱮᱦᱮᱧ ᱥᱟᱛ ᱯᱚᱭᱮᱱᱴ ᱚᱠᱟᱧ ᱞᱟᱹᱭ ᱞᱮᱫ, ᱫᱚᱥᱟᱨ ᱯᱚᱭᱮᱱᱴ ᱨᱮ ᱫᱚᱦᱚ ᱞᱮᱫᱼᱟ᱾ ᱚᱱᱟ ᱫᱚ ᱡᱟᱹᱱᱤ ᱵᱟᱯᱞᱟ ᱵᱤᱦᱟᱹ ᱠᱚᱨᱮ ᱟᱨ ᱥᱮ ᱚᱱᱟ ᱥᱩᱨ ᱠᱚᱨᱮ ᱡᱟᱦᱟᱱᱟᱜ ᱢᱮᱞᱟ ᱠᱚ ᱦᱩᱭᱩᱜ ᱠᱟᱱᱟ, ᱚᱸᱰᱮ ᱟᱵᱚᱨᱮᱱ ᱜᱤᱫᱽᱨᱟᱹ ᱠᱚ ᱟᱨ ᱟᱹᱣᱲᱤ ᱦᱚᱲ ᱫᱟᱬᱟᱱ ᱦᱚᱸ ᱟᱹᱰᱤ ᱵᱮᱠᱟᱨ ᱜᱮᱭᱟ᱾ ᱢᱮᱱ ᱠᱮᱭᱟᱢ, ᱵᱟᱯᱞᱟ ᱴᱷᱮᱡ ᱢᱟᱵᱚ ᱢᱮᱱ ᱠᱮᱭᱟ, ᱟᱪᱪᱷᱟ, ᱪᱟᱞᱟᱜ ᱜᱮᱭᱟ, ᱟᱨ ᱢᱚᱡᱽᱵᱩᱨᱤ ᱦᱚᱸ ᱛᱟᱦᱮᱱᱟ, ᱚᱠᱟ ᱡᱚᱛᱚ ᱦᱚᱲ ᱨᱟᱹᱥᱠᱟᱹᱜ ᱟᱵᱚ᱾ ᱢᱮᱱᱠᱷᱟᱱ ᱟᱵᱚ ᱫᱚ ᱰᱷᱮᱨ ᱛᱮ ᱟᱛᱳ ᱥᱚᱢᱟᱡᱽ ᱨᱮᱵᱚ ᱛᱟᱦᱮᱱ ᱠᱟᱱᱟ, ᱟᱨ ᱚᱸᱰᱮ ᱡᱚᱛᱚ ᱦᱚᱲᱟᱜ ᱢᱮᱱ ᱠᱮᱭᱟᱢ ᱠᱚᱢ ᱥᱮ ᱠᱚᱢ 50ᱴᱤ, ᱠᱚᱢ ᱥᱮ ᱠᱚᱢ 50ᱴᱤ ᱚᱲᱟᱜ ᱨᱮᱭᱟᱜ ᱡᱟᱦᱟᱸᱴᱟᱜ ᱟᱛᱳ ᱠᱟᱱ ᱠᱷᱟᱡ ᱥᱮ ᱴᱚᱞᱟ ᱠᱟᱱ ᱠᱷᱟᱡ, ᱚᱱᱟᱨᱮ ᱵᱟᱨᱭᱟ ᱥᱮ ᱯᱮᱭᱟ ᱵᱚᱪᱷᱚᱨ ᱨᱮᱢᱟ ᱠᱚ ᱵᱟᱯᱞᱟᱜ ᱠᱟᱱ ᱜᱮᱭᱟ᱾ ᱚᱱᱟ ᱥᱟᱶᱛᱮ ᱟᱨᱦᱚᱸ ᱮᱴᱟᱜᱟᱜ, ᱢᱮᱛᱟᱜ ᱢᱮ, ᱵᱷᱟᱸᱰᱟᱱᱚᱜ ᱠᱟᱱᱟ ᱵᱚ, ᱟᱨ ᱥᱮ ᱮᱴᱟᱜᱟᱜ ᱥᱟᱶᱛᱮ ᱟᱹᱰᱤ ᱢᱩᱥᱠᱤᱞᱟᱜ ᱪᱤᱛᱟᱹᱛ ᱠᱚᱪᱮ ᱦᱩᱭᱩᱜ ᱠᱟᱱᱟ᱾ ᱚᱠᱟ ᱢᱮᱱ ᱠᱮᱭᱟᱢ ᱜᱚᱡᱚᱜ ᱠᱚ ᱟᱨ ᱥᱮ ᱡᱟᱦᱟᱸᱴᱟᱜ ᱤᱭᱟᱹ ᱴᱷᱮᱡ ᱦᱚᱸ, ᱢᱮᱱᱠᱷᱟᱱ ᱚᱱᱟ ᱠᱚᱨᱮ ᱦᱚᱸ ᱜᱤᱫᱽᱨᱟᱹ ᱵᱚ ᱥᱮᱞᱮᱫ ᱮᱫ ᱠᱚᱣᱟ᱾ ᱮᱠᱮᱱ ᱵᱟᱯᱞᱟ ᱥᱩᱢᱩᱝ ᱢᱟ ᱵᱟᱝ, ᱚᱠᱟ ᱢᱟ ᱯᱚᱨᱚᱵᱽ ᱯᱚᱨᱵᱟᱥ ᱦᱚᱸ ᱵᱚ ᱦᱩᱭ ᱦᱚᱪᱚᱭᱮᱫᱼᱟ, ᱚᱱᱟᱨᱮ ᱟᱹᱰᱤ ᱞᱟᱢᱵᱟ ᱞᱟᱢᱵᱟ ᱵᱚ ᱦᱩᱭ ᱦᱚᱪᱚᱭᱮᱫᱼᱟ, ᱥᱮ ᱟᱹᱰᱤ ᱡᱤᱞᱤᱧ 3-4 ᱫᱤᱱ ᱦᱟᱹᱵᱤᱡ ᱨᱮᱭᱟᱜ ᱥᱚᱦᱨᱟᱭ ᱚᱠᱟ ᱵᱚ ᱢᱮᱛᱟᱜ ᱠᱟᱱᱟ, ᱚᱱᱟ ᱨᱮᱦᱚᱸ, ᱚᱱᱟ ᱦᱚᱸ ᱠᱟᱱ ᱜᱮᱭᱟ᱾ ᱢᱮᱱᱠᱷᱟᱱ ᱱᱮᱛᱟᱨ ᱠᱟᱛᱮ ᱟᱵᱚ ᱥᱚᱢᱟᱡᱽ ᱥᱟᱶ ᱛᱟᱲᱟᱢ ᱦᱩᱭᱩᱜ ᱛᱟᱵᱚᱱᱟ᱾ ᱩᱱᱠᱩ ᱛᱟᱭᱱᱚᱢ ᱟᱠᱟᱱ ᱪᱩᱠᱟᱹᱣ ᱠᱟᱱ ᱛᱮᱵᱚ ᱟᱹᱰᱤ ᱫᱤᱱ ᱫᱚ ᱚᱱᱮ ᱠᱚ ᱢᱮᱱᱟ, ᱡᱟᱦᱟᱸ ᱠᱚᱛᱮ ᱵᱟᱠᱚ ᱪᱟᱞᱟᱜ ᱠᱟᱱ ᱛᱟᱦᱮᱸᱫ ᱛᱮ ᱟᱨᱟᱢ ᱚᱲᱟᱜ ᱨᱮᱠᱚ ᱛᱟᱦᱮᱱ ᱠᱟᱱ ᱛᱟᱦᱮᱸᱫᱼᱟ᱾ ᱟᱭᱢᱟ ᱫᱤᱱ ᱦᱟᱹᱵᱤᱡ ᱚᱱᱮ ᱠᱚ ᱢᱮᱱᱟ 5 ᱫᱤᱱ, 7 ᱫᱤᱱ ᱦᱟᱹᱵᱤᱡ ᱥᱚᱦᱨᱟᱭ ᱠᱚᱦᱚᱸ ᱠᱚ ᱢᱟᱱᱟᱣᱮᱫ ᱛᱟᱦᱮᱸᱫᱼᱟ, ᱟᱨ ᱥᱮ ᱡᱟᱦᱟᱱᱟᱜ ᱜᱮ ᱚᱱᱟ ᱠᱚᱠᱚ ᱢᱟᱱᱟᱣ ᱵᱟᱲᱟᱭᱟ, ᱤᱱᱟᱹ ᱠᱚᱨᱮ ᱠᱚ ᱛᱟᱦᱮᱱ ᱠᱟᱱ ᱛᱟᱦᱮᱸᱫᱼᱟ᱾ ᱢᱮᱱᱠᱷᱟᱱ ᱱᱮᱛᱟᱨ ᱫᱚ ᱚᱱᱟ ᱠᱚᱨᱮ ᱞᱟᱹᱴᱩ ᱦᱚᱲ ᱢᱟᱵᱚ ᱛᱟᱦᱮᱱ ᱜᱮ, ᱢᱮᱱᱠᱷᱟᱱ ᱜᱤᱫᱽᱨᱟᱹ ᱠᱚᱦᱚᱸ ᱤᱱᱵᱷᱚᱞᱵᱷ ᱵᱚ ᱫᱚᱦᱚ ᱠᱟᱠᱚ ᱠᱟᱱᱟ, ᱩᱱᱠᱩ ᱦᱚᱸ ᱚᱸᱰᱮ ᱠᱚ ᱛᱟᱦᱮᱱ ᱠᱟᱱᱟ ᱟᱨ ᱠᱚ ᱩᱱᱠᱩ ᱦᱚᱸᱠᱚ ᱵᱷᱤᱲ ᱠᱚᱜ ᱠᱟᱱᱟ᱾ ᱢᱮᱛᱟᱜ ᱢᱮ, ᱵᱟᱯᱞᱟ ᱠᱚᱨᱮ ᱦᱚᱸ ᱫᱷᱩᱛᱤᱜ ᱟᱠᱚ, ᱚᱸᱰᱮ ᱦᱚᱸ ᱜᱤᱫᱽᱨᱟᱹ ᱠᱚ ᱛᱟᱦᱮᱱᱟ ᱟᱹᱰᱤ ᱧᱤᱫᱟᱹ ᱦᱟᱹᱵᱤᱡ᱾ ᱟᱨ ᱥᱮ ᱵᱟᱯᱞᱟ ᱠᱚᱨᱮ ᱦᱚᱸ ᱢᱟᱰᱣᱟᱜ ᱠᱟᱱᱟ, ᱢᱟᱰᱣᱟ ᱠᱚ ᱦᱩᱭᱩᱜᱼᱟ, ᱢᱟᱱᱮ 4-5 ᱫᱤᱱ ᱚᱸᱰᱮ ᱜᱮ ᱵᱤᱡᱤ ᱠᱚ ᱛᱟᱦᱮᱱ ᱠᱟᱱᱟ, ᱤᱱᱟᱹ ᱠᱚᱨᱮ ᱜᱮᱠᱚ ᱟᱹᱪᱩᱨ ᱵᱟᱲᱟᱭᱟ᱾ ᱟᱫᱚ ᱚᱱᱮ ᱚᱱᱟ ᱨᱮᱦᱚᱸ ᱟᱹᱰᱤ ᱟᱭᱢᱟ ᱥᱚᱢᱚᱭ ᱪᱟᱞᱟᱜ ᱠᱟᱱ ᱛᱟᱵᱚᱱᱟ᱾ ᱟᱨ ᱤᱱᱟᱹ ᱥᱟᱶ ᱥᱟᱶᱛᱮ ᱚᱱᱮ ᱞᱟᱦᱟ ᱚᱠᱟᱧ ᱢᱮᱱ ᱞᱮᱫ ᱱᱟ ᱵᱚᱞ ᱜᱟᱛᱮᱜ ᱤᱭᱟᱹ ᱠᱚ ᱦᱩᱭᱩᱜ ᱠᱟᱱᱟ, ᱚᱱᱟ ᱨᱮᱦᱚᱸ ᱟᱜᱚᱞ ᱵᱟᱜᱚᱞ ᱨᱮ ᱦᱩᱭᱩᱜᱼᱟ ᱵᱚᱞ ᱜᱟᱛᱮᱜ ᱠᱷᱮᱞᱳᱰ ᱠᱚ, ᱟᱨ ᱚᱸᱰᱮ ᱜᱤᱫᱽᱨᱟᱹ ᱡᱚᱛᱚ ᱠᱚ ᱪᱟᱞᱟᱣ ᱪᱟᱵᱟ ᱠᱚᱜ ᱠᱟᱱᱟ᱾ ᱟᱨ ᱜᱚ ᱵᱟᱵᱟ ᱦᱚᱸ ᱚᱸᱰᱮ ᱵᱚ ᱛᱟᱦᱮᱱ ᱠᱟᱱ ᱜᱮᱭᱟ, ᱚᱠᱚᱭ ᱫᱚ ᱵᱟᱨ ᱫᱚ ᱧᱮᱞ ᱞᱟᱹᱜᱤᱫ ᱦᱚᱸ ᱧᱮᱞ ᱥᱟᱸᱜᱮ ᱥᱮ ᱟᱨᱦᱚᱸ ᱯᱟᱹᱣᱨᱟᱹ ᱦᱟᱺᱰᱤ ᱵᱚ ᱫᱚᱠᱟᱱᱮᱫ ᱠᱟᱱᱟ, ᱢᱮᱱᱠᱷᱟᱱ ᱚᱱᱟᱨᱮ ᱟᱵᱚᱣᱟᱜ ᱵᱟᱹᱲᱤᱡ ᱞᱟᱛ ᱞᱟᱜᱟᱣ ᱟᱵᱚᱱ ᱠᱟᱱᱟ᱾ ᱟᱨ ᱟᱵᱚᱨᱮᱱ ᱦᱚᱲ ᱜᱮ ᱧᱩ ᱵᱟᱹᱲᱤᱡ ᱠᱟᱛᱮ ᱱᱮᱛᱟᱨ ᱠᱟᱛᱮ ᱢᱟ ᱟᱹᱰᱤ ᱰᱷᱮᱨ ᱩᱢᱮᱨ ᱦᱚᱸ ᱵᱟᱝ ᱦᱩᱭᱩᱜ ᱠᱟᱱᱟ, ᱛᱟᱨᱟ ᱨᱮᱜᱮ ᱦᱚᱲ ᱠᱚ ᱞᱟᱸᱜᱟᱜ ᱠᱟᱱᱟ ᱥᱮᱠᱚ ᱧᱩ ᱞᱟᱸᱜᱟᱜ ᱠᱟᱱᱟ ᱵᱚ᱾ ᱟᱫᱚ ᱱᱚᱣᱟ ᱢᱤᱫᱴᱮᱡ ᱦᱩᱫᱤᱥ ᱜᱩᱱᱟᱹᱱᱚᱜ ᱨᱮᱭᱟᱜ ᱟᱵᱚ᱾ ᱟᱨ ᱥᱮ ᱢᱮᱱ ᱠᱮᱭᱟ ᱵᱚ, ᱜᱤᱫᱽᱨᱟᱹ ᱚᱱᱟ ᱠᱚᱨᱮ ᱵᱚ ᱢᱟᱹᱞᱩᱢ ᱠᱟᱠᱚ ᱠᱟᱱᱟ, ᱡᱮᱥᱮ ᱥᱮᱸᱫᱽᱨᱟ ᱚᱠᱛᱮ ᱨᱮ ᱥᱮᱸᱫᱽᱨᱟ ᱥᱮ ᱡᱟᱦᱟᱱᱟᱜ ᱪᱟᱞᱟᱜ ᱢᱟ ᱴᱷᱤᱠ ᱜᱮ, ᱢᱮᱱᱠᱷᱟᱡ ᱪᱮᱫ ᱦᱚᱸ ᱵᱟᱠᱚ ᱪᱮᱠᱟᱭ ᱚᱱᱟ ᱚᱠᱛᱮ ᱨᱮ᱾ ᱜᱤᱫᱽᱨᱟᱹ ᱠᱚᱦᱚᱸ ᱠᱷᱟᱹᱞᱤ ᱚᱱᱮ ᱡᱮᱥᱮ ᱜᱩᱰᱩ ᱜᱚᱡ ᱠᱚ ᱪᱟᱞᱟᱣᱱᱟ, ᱞᱟᱹᱴᱩ ᱦᱚᱲ ᱵᱚ ᱟᱹᱭᱩᱨ ᱤᱫᱤᱭᱮᱫ ᱠᱚᱣᱟ, ᱚᱸᱰᱮ ᱦᱚᱸ ᱵᱟᱵᱚ ᱢᱮᱛᱟᱣᱟᱠᱚ ᱠᱟᱱᱟ᱾ ᱤᱱᱠᱟ ᱤᱱᱠᱟ ᱩᱱᱠᱩ ᱠᱚ ᱯᱟᱹᱨᱠᱟᱹᱜ ᱠᱟᱱᱟ᱾ ᱟᱨ ᱜᱤᱫᱽᱨᱟᱹ ᱢᱟ ᱟᱵᱚ ᱦᱚᱸ ᱵᱚ ᱟᱹᱭᱠᱟᱹᱣ ᱞᱮᱫ ᱜᱮᱭᱟ ᱡᱟᱦᱟᱸᱴᱟᱜ ᱨᱮ ᱟᱹᱰᱤ ᱟᱸᱴ ᱢᱟᱹᱞᱩᱝᱟ ᱢᱮᱱᱛᱮ, ᱟᱨ ᱚᱱᱟ ᱠᱷᱚᱡ ᱪᱷᱚᱰᱟᱜ ᱜᱮ ᱵᱟᱝ ᱥᱟᱱᱟᱣᱟ᱾ ᱜᱟᱛᱮ ᱦᱚᱸ ᱜᱟᱛᱮ ᱢᱟᱹᱞᱩᱝ ᱪᱮᱫ ᱞᱮᱠᱟᱛᱮ ᱫᱤᱱ ᱵᱷᱳᱨ ᱮᱴᱟᱜ ᱨᱮᱢ ᱛᱟᱦᱮᱱ, ᱚᱱᱟᱜᱮ ᱢᱚᱡᱽ᱾ ᱢᱮᱱᱠᱷᱟᱡ ᱱᱚᱣᱟ ᱟᱹᱰᱤ ᱢᱟᱨᱟᱝ ᱵᱷᱩᱞ ᱵᱚ ᱠᱟᱹᱢᱤᱭᱮᱫᱼᱟ ᱤᱧᱟᱹᱜ ᱦᱩᱫᱤᱥ ᱨᱮ᱾ ᱟᱨ ᱥᱮ ᱟᱯᱮ ᱦᱚᱸᱯᱮ ᱠᱷᱟᱸᱫᱽᱨᱤᱧ ᱢᱚᱱᱮ ᱛᱮᱢ ᱜᱩᱱᱟᱹᱱ ᱞᱮᱱᱠᱷᱟᱡ ᱱᱚᱣᱟ ᱥᱟᱹᱨᱤᱱᱟᱜ ᱜᱮ ᱟᱵᱚ ᱴᱷᱮᱡ ᱠᱷᱚᱡ ᱟᱹᱰᱤ ᱢᱟᱨᱟᱝ ᱢᱤᱥᱴᱮᱠ ᱦᱩᱭᱩᱜ ᱠᱟᱱᱟ᱾ ᱟᱫᱚ ᱫᱟᱭᱟ ᱠᱟᱛᱮ ᱤᱧ ᱢᱮᱱ ᱛᱟᱵᱚᱱᱟ, ᱱᱚᱝᱠᱟ ᱡᱚᱛᱚ ᱦᱚᱲ ᱡᱟᱜᱣᱟᱨᱚᱜ ᱞᱮᱠ ᱠᱟᱱ ᱛᱟᱵᱚᱱᱟ᱾ ᱟᱵᱚ ᱜᱮ ᱡᱚᱛᱚ ᱥᱚᱢᱟᱡᱽ ᱨᱮ ᱩᱱᱠᱩ ᱛᱩᱞᱩᱡ ᱛᱟᱲᱟᱢ, ᱚᱠᱚᱭ ᱠᱚ ᱞᱟᱦᱟ ᱪᱩᱠᱟᱹᱣ ᱟᱠᱟᱱ, ᱩᱱᱠᱩ ᱵᱚ ᱛᱤᱭᱟᱹᱜ ᱠᱚ ᱥᱮ ᱵᱚ ᱥᱮᱴᱮᱨ ᱠᱚ, ᱚᱱᱠᱟ ᱞᱮᱠᱟ ᱵᱚ ᱠᱩᱨᱩᱢᱩᱴᱩᱭᱟ᱾ ᱟᱨ ᱢᱮᱱ ᱠᱮᱭᱟ, ᱱᱤᱛᱟᱜ ᱠᱟᱛᱮ ᱥᱚᱨᱠᱟᱨ ᱴᱷᱮᱡ ᱰᱷᱮᱨ ᱟᱞᱚᱢ ᱵᱷᱚᱨᱥᱟᱜᱼᱟ ᱢᱮᱱᱛᱮ ᱩᱱᱤ ᱜᱚᱲᱚᱣᱟᱹᱧᱟᱹ᱾ ᱩᱱᱤ ᱫᱚ ᱠᱷᱟᱹᱞᱤ ᱟᱵᱚ ᱜᱩᱞᱟᱢ ᱞᱮᱠᱟᱜᱮ, ᱟᱵᱚ ᱤᱭᱩᱡᱽ ᱵᱚᱱ ᱞᱮᱠᱟᱜᱮ, ᱤᱱᱟᱹ ᱠᱚ ᱦᱟᱹᱵᱤᱡ ᱜᱮ ᱥᱤᱠᱷᱱᱟᱹᱛ ᱮ ᱮᱢᱟ ᱵᱚᱱᱟ᱾ ᱟᱨ ᱥᱮ ᱪᱮᱛᱟᱱ ᱪᱮᱛᱟᱱᱮ ᱩᱫᱩᱜᱟ, ᱵᱟᱝᱢᱟ ᱟᱭᱢᱟᱧ ᱪᱤᱠᱟᱹᱣᱟᱯᱮ ᱠᱟᱱᱟ, ᱢᱮᱱᱠᱷᱟᱡ ᱚᱱᱠᱟ ᱞᱮᱠᱟ ᱵᱟᱝ, ᱮᱠᱮᱱ ᱟᱠᱚ ᱟᱯᱱᱟ ᱟᱯᱱᱤ ᱠᱚ ᱠᱟᱹᱢᱤ ᱡᱚᱝᱟᱜ ᱠᱟᱱᱟ᱾ ᱟᱨ ᱟᱵᱚ ᱫᱚ ᱛᱟᱭᱱᱚᱢ ᱫᱟᱨᱟᱢ ᱦᱚᱸ ᱦᱟᱹᱱᱤ ᱱᱟᱹᱭ ᱴᱷᱮᱡ ᱠᱟᱹᱢᱤ ᱵᱟᱲᱟᱭᱟᱵᱚ, ᱠᱷᱟᱹᱞᱤ ᱢᱩᱱᱤᱥ ᱞᱮᱠᱟᱛᱮ, ᱡᱚᱱ ᱞᱮᱠᱟᱛᱮ᱾ ᱥᱟᱢᱟᱝ ᱨᱮ ᱡᱟᱦᱟᱱᱟᱜ ᱦᱩᱫᱤᱥ ᱞᱮᱠᱷᱟᱱ, ᱡᱮᱭᱥᱮ ᱡᱟᱦᱟᱸᱭ ᱴᱷᱮᱡ ᱵᱚ ᱠᱟᱹᱢᱤ ᱠᱟᱱᱟ, ᱩᱱᱠᱩ ᱠᱚᱣᱟᱜ ᱵᱤᱞᱰᱤᱝ ᱠᱚᱵᱚ ᱵᱮᱱᱟᱣᱮᱫᱼᱟ, ᱢᱤᱥᱛᱨᱤ ᱠᱚᱦᱚᱸ ᱱᱤᱛ ᱠᱟᱛᱮ, ᱥᱮ ᱮᱴᱟᱜᱟᱜ ᱦᱩᱲᱩ ᱠᱚᱦᱚᱸ ᱟᱵᱚ ᱠᱚᱵᱚ ᱠᱟᱹᱢᱤᱭᱟᱠᱚᱣᱟ, ᱮᱴᱟᱜ ᱡᱟᱹᱛ ᱠᱚ ᱩᱱᱠᱩ ᱯᱟᱭᱥᱟ ᱵᱟᱫᱚᱞᱮ ᱨᱮᱠᱚ ᱮᱢᱟ ᱵᱚᱱ ᱠᱟᱱᱟ᱾ ᱢᱮᱱᱠᱷᱟᱡ ᱟᱵᱚ ᱫᱚ ᱪᱮᱫ ᱦᱚᱸ ᱵᱟᱝ᱾ ᱟᱨ ᱟᱵᱚᱣᱟᱜ ᱠᱷᱩᱫ ᱚᱲᱟᱜ ᱵᱮᱱᱟᱣ ᱞᱟᱹᱜᱤᱫ ᱯᱟᱭᱥᱟ ᱵᱟᱝ ᱠᱩᱞᱟᱹᱜ ᱛᱟᱵᱚᱱᱟ᱾ ᱟᱨ ᱟᱵᱚ ᱫᱚ ᱚᱸᱰᱮ ᱪᱟᱞᱟᱣ ᱠᱟᱛᱮ ᱵᱚ ᱧᱮᱞ ᱠᱮᱭᱟ, ᱤᱴᱟᱹ ᱠᱚᱵᱚ ᱫᱤᱯᱤᱞ ᱠᱚᱣᱟ, ᱥᱟᱱᱟᱢᱟᱜ ᱡᱚᱛᱚᱣᱟᱜ ᱵᱚ ᱧᱮᱞᱟ᱾ ᱟᱨ ᱵᱚ ᱵᱟᱰᱟᱭ ᱜᱮᱭᱟ, ᱱᱤᱛ ᱠᱟᱛᱮ ᱫᱚ ᱡᱚᱛᱚ ᱦᱚᱲ ᱠᱚ ᱪᱮᱫ ᱠᱮᱜᱼᱟ᱾ ᱟᱨ ᱥᱮ ᱦᱩᱫᱤᱥ ᱵᱟᱲᱟ ᱞᱮᱠᱷᱟᱱ ᱟᱹᱰᱤ ᱢᱟᱨᱟᱝ ᱢᱟᱫᱽᱫᱷᱚᱢ ᱱᱮᱛᱟᱨ ᱤᱭᱩᱴᱤᱭᱩᱵᱽ ᱨᱮᱦᱚᱸ ᱟᱢ ᱚᱲᱟᱜ ᱟᱯᱱᱟᱨ ᱛᱮᱦᱚᱸᱢ ᱵᱮᱱᱟᱣ ᱫᱟᱲᱮᱭᱟᱜᱼᱟ, ᱪᱮᱫ ᱞᱮᱠᱟ ᱠᱚ ᱵᱮᱱᱟᱣᱟ᱾ ᱟᱫᱚ ᱚᱱᱟ ᱤᱭᱟᱹᱛᱮ ᱟᱹᱰᱤ ᱦᱩᱫᱤᱥᱚᱜ ᱨᱮᱭᱟᱜ ᱞᱮᱠ ᱠᱟᱱᱟ᱾ ᱟᱵᱚ ᱛᱷᱚᱲᱟ ᱜᱟᱱ ᱟᱸᱫᱽᱨᱤ ᱢᱚᱱᱮ ᱛᱮᱵᱚ ᱦᱩᱫᱤᱥᱚᱜᱼᱟ᱾ ᱟᱨ ᱚᱱᱟ ᱤᱭᱟᱹᱛᱮ ᱱᱟᱦᱟᱜ ᱜᱤᱫᱽᱨᱟᱹ ᱩᱱᱠᱩ ᱟᱵᱚ ᱠᱚᱨᱮᱱ ᱩᱱᱠᱩ ᱚᱱᱠᱟ ᱵᱟᱹᱲᱤᱡ ᱰᱟᱦᱟᱨ ᱛᱮ ᱵᱟᱵᱚ ᱟᱹᱭᱩᱨ ᱠᱚ, ᱩᱱᱠᱩ ᱥᱟᱹᱦᱤ ᱡᱟᱭᱜᱟ ᱨᱮᱵᱚ ᱠᱩᱞ ᱠᱟᱠᱚ, ᱢᱮᱛᱟᱜ ᱢᱮ ᱥᱠᱩᱞ ᱠᱚᱨᱮ ᱜᱮ ᱚᱱᱟ ᱨᱮ ᱫᱟᱵᱟᱣ ᱵᱚ ᱮᱢ ᱟᱨ ᱟᱵᱚ ᱵᱚ ᱢᱤᱴᱤᱝ ᱡᱟᱣᱜᱮ ᱟᱛᱳ ᱨᱮ᱾ ᱟᱨ ᱚᱱᱟᱛᱮ ᱥᱯᱮᱥᱟᱞ ᱚᱠᱚᱭ ᱥᱠᱩᱞ ᱨᱮ ᱠᱚᱢᱤᱴᱤ ᱠᱚ ᱫᱚᱦᱚ ᱟᱠᱟᱫ ᱠᱚᱣᱟ, ᱯᱨᱚᱢᱳᱫᱚᱱ ᱥᱚᱢᱤᱛᱤ ᱟᱞᱮ ᱡᱷᱟᱲᱠᱷᱚᱸᱰ ᱨᱮᱫᱚ ᱠᱚ ᱫᱚᱦᱚ ᱵᱟᱲᱟ ᱟᱠᱟᱫ ᱠᱚᱣᱟ᱾ ᱩᱱᱠᱩ ᱟᱨ ᱟᱠᱚᱨᱮᱱ, ᱩᱱᱠᱩ ᱫᱚ ᱜᱤᱫᱽᱨᱟᱹ ᱨᱮᱱ ᱜᱚᱜᱚ ᱵᱟᱵᱟ ᱠᱚ ᱛᱟᱦᱮᱱᱟ, ᱢᱮᱱᱠᱷᱟᱱ ᱩᱱᱠᱩ ᱟᱠᱚᱣᱟᱜ ᱠᱟᱹᱢᱤ ᱵᱟᱠᱚ ᱠᱟᱹᱢᱤᱭᱮᱫ ᱠᱟᱱᱟ ᱟᱨ ᱡᱟᱜᱮ ᱞᱟᱹᱭ ᱠᱚ ᱠᱟᱹᱢᱤ ᱠᱷᱚᱡ ᱜᱮ ᱵᱟᱠᱚ ᱚᱯᱥᱚᱨᱚᱜᱼᱟ᱾ ᱡᱟᱦᱟᱸ ᱠᱚᱨᱮ ᱱᱚᱝᱠᱟ ᱧᱮᱞ ᱠᱟᱱᱟ, ᱦᱮᱰᱢᱟᱥᱴᱟᱨ ᱚᱱᱟ ᱨᱮᱱ ᱦᱮᱰ ᱮ ᱛᱟᱦᱮᱱᱟ ᱟᱨ ᱚᱱᱟ ᱤᱫᱤ ᱠᱟᱛᱮ ᱦᱚᱸ ᱡᱟᱦᱟᱱᱟᱜ ᱠᱚ ᱨᱮᱡᱤᱥᱴᱟᱨ ᱠᱚᱠᱚ ᱥᱟᱹᱦᱤ ᱵᱟᱲᱟ ᱦᱚᱪᱚᱭᱟ᱾ ᱟᱫᱚ ᱢᱤᱫᱴᱮᱡ ᱱᱚᱣᱟ ᱫᱚ ᱟᱹᱰᱤ ᱞᱟᱡᱟᱣ ᱯᱟᱲᱟᱣ ᱨᱮᱭᱟᱜ ᱠᱟᱛᱷᱟ ᱠᱟᱱᱟ᱾ ᱟᱨ ᱟᱠᱚ ᱢᱚᱛᱚ ᱛᱮᱠᱚ ᱪᱤᱠᱟᱹᱭᱮᱫ ᱠᱟᱱᱟ ᱟᱨ ᱠᱷᱟᱹᱞᱤ ᱪᱟᱞᱟᱣ ᱠᱟᱛᱮ ᱟᱠᱚ ᱠᱚ ᱠᱟᱹᱢᱤ ᱠᱟᱱᱟ, ᱡᱟᱦᱟᱱᱟᱜ ᱜᱤᱫᱽᱨᱟᱹ ᱠᱚ ᱥᱤᱠᱷᱱᱟᱹᱛ ᱠᱚ ᱚᱱᱠᱟ ᱞᱮᱠᱟ ᱵᱟᱝ᱾ ᱟᱫᱚ ᱱᱚᱣᱟ ᱵᱟᱵᱚᱫ ᱛᱮ ᱟᱵᱚ ᱟᱹᱰᱤ ᱠᱷᱟᱹᱱᱫᱽᱨᱤ ᱢᱚᱱᱮᱛᱮ ᱜᱩᱱᱟᱹᱱᱚᱜ ᱦᱩᱭᱩᱜ ᱛᱟᱵᱚᱱᱟ, ᱠᱷᱟᱥ ᱠᱟᱨ ᱟᱵᱚ ᱱᱟᱦᱟᱜ ᱡᱩᱣᱟᱹᱱ ᱠᱚᱲᱟ ᱠᱚ ᱟᱨ ᱥᱮ ᱠᱩᱲᱤ ᱠᱚᱦᱚᱸ, ᱩᱱᱠᱩ ᱠᱚᱦᱚᱸ ᱯᱮ ᱜᱩᱱᱟᱹᱱᱚᱜᱼᱟ᱾ ᱟᱨ ᱟᱹᱰᱤ ᱞᱟᱦᱟ ᱨᱮᱱ ᱴᱷᱮᱡ ᱫᱚ ᱵᱟᱵᱚ ᱵᱷᱚᱨᱥᱟᱜᱼᱟ᱾ ᱟᱨ ᱟᱵᱚ ᱟᱛᱳ ᱚᱲᱟᱜ ᱨᱮ ᱢᱮᱱᱟᱜ ᱠᱚᱣᱟ, ᱡᱮᱥᱮ ᱟᱛᱳ ᱢᱟᱹᱡᱷᱤ ᱠᱚ, ᱩᱱᱠᱩ ᱠᱚᱫᱚ ᱵᱤᱱᱟᱹ ᱚᱞᱚᱜ ᱯᱟᱲᱦᱟᱜ ᱠᱚ ᱛᱟᱦᱮᱱ ᱟᱹᱰᱤ ᱫᱤᱱ ᱠᱚ ᱵᱤᱛᱟᱹᱣ ᱠᱮᱜᱼᱟ᱾ ᱱᱤᱛᱚᱜ ᱡᱟᱦᱟᱱᱟᱜ ᱢᱮᱛᱟᱭᱟ, ᱚᱱᱟ ᱵᱟᱠᱚ ᱪᱟᱞᱟᱣᱟ᱾ ᱟᱫᱚ ᱚᱱᱟ ᱤᱭᱟᱹᱛᱮ ᱩᱱᱠᱩ ᱦᱚᱸ ᱥᱚᱢᱟᱡᱽ ᱨᱮ ᱩᱱᱠᱩ ᱞᱮᱠᱟ ᱠᱚ ᱠᱟᱹᱢᱤ ᱦᱚᱪᱚᱣᱟ᱾ ᱢᱮᱱᱠᱷᱟᱱ ᱟᱵᱚ ᱦᱚᱸ ᱢᱤᱫᱴᱮᱡ ᱢᱮᱱ ᱠᱮᱭᱟ, ᱡᱮᱥᱮ ᱡᱟᱦᱟᱱᱟᱜ ᱠᱞᱟᱵᱽ ᱵᱚ ᱵᱮᱱᱟᱣ ᱠᱟᱜ ᱠᱟᱱᱟ, ᱚᱱᱟ ᱞᱮᱠᱟᱜᱮ ᱢᱤᱫᱴᱮᱡ ᱥᱚᱝᱜᱚᱴᱷᱚᱱ ᱵᱚ ᱵᱮᱱᱟᱣ ᱠᱟᱜᱼᱟ᱾ ᱟᱨᱤᱧ ᱫᱤᱥᱟᱹᱭᱟ, ᱟᱹᱰᱤ ᱫᱤᱱ ᱚᱠᱛᱮ ᱨᱮ ᱟᱞᱮ ᱴᱷᱮᱡ ᱡᱩᱣᱟᱹᱱ ᱫᱚᱞ ᱠᱚ ᱵᱮᱱᱟᱣ ᱞᱮᱜᱼᱟ᱾ ᱟᱨ ᱚᱱᱟ ᱚᱠᱛᱮ ᱨᱮ ᱟᱹᱰᱤ ᱫᱤᱱ ᱵᱟᱨᱦᱮ ᱠᱟᱹᱢᱤ ᱠᱚ ᱪᱟᱞᱟᱜ ᱠᱟᱱ ᱛᱟᱦᱮᱸᱜᱼᱟ ᱰᱷᱮᱨ ᱛᱮᱫ, ᱡᱮᱥᱮ ᱢᱤᱡᱳᱨᱟᱢ ᱚᱠᱛᱮ ᱨᱮ ᱚᱱᱛᱮ ᱨᱮ ᱟᱭᱢᱟ ᱦᱚᱲ ᱠᱚ ᱛᱟᱦᱮᱱ ᱠᱟᱱ ᱛᱟᱦᱮᱸᱜᱼᱟ᱾ ᱟᱨ ᱚᱱᱛᱮ ᱨᱮ ᱯᱚᱭᱥᱟ ᱠᱚ ᱡᱟᱢᱟᱭᱮᱫ ᱛᱟᱦᱮᱸᱜᱼᱟ ᱟᱨ ᱚᱱᱟ ᱨᱮ ᱱᱚᱰᱮ ᱢᱤᱴᱤᱝ ᱠᱚ ᱫᱚᱦᱚᱭᱮᱫ ᱛᱟᱦᱮᱸᱜᱼᱟ ᱟᱛᱳ ᱨᱮ᱾ ᱟᱨ ᱟᱠᱚ ᱚᱱᱟᱛᱮ ᱛᱷᱚᱲᱟ ᱛᱷᱚᱲᱤ ᱥᱟᱢᱟᱱ ᱠᱚ ᱠᱤᱨᱤᱧ ᱞᱮᱜᱼᱟ᱾ ᱚᱱᱟ ᱚᱠᱛᱮ ᱡᱮᱥᱮ ᱢᱮᱱ ᱠᱮᱭᱟ ᱪᱚᱸᱜᱟ ᱠᱚ, ᱛᱚᱛᱨᱚ ᱠᱚ, ᱚᱠᱟ ᱢᱟᱱᱮ ᱞᱟᱣᱩᱰ ᱥᱯᱤᱠᱟᱨ ᱠᱚ, ᱚᱱᱟ ᱨᱮᱭᱟᱜ ᱢᱮᱥᱤᱱ ᱠᱚ᱾ ᱢᱮᱱᱠᱷᱟᱡ ᱛᱷᱚᱲᱟ ᱜᱟᱱ ᱚᱸᱰᱮ ᱛᱟᱞᱢᱮᱞ ᱵᱟᱝ ᱵᱟᱹᱭᱴᱷᱟᱹᱣ ᱞᱮᱱᱟ᱾ ᱟᱨ ᱚᱱᱟ ᱥᱟᱶᱛᱮ ᱟᱨᱦᱚᱸ ᱮᱴᱟᱜ ᱡᱤᱱᱤᱥ ᱦᱚᱸᱠᱚ ᱠᱤᱨᱤᱧ ᱞᱮᱫ ᱜᱮᱭᱟ᱾ ᱚᱱᱟ ᱟᱹᱰᱤ ᱢᱚᱡᱽ ᱠᱚ ᱠᱳᱥᱤᱥ ᱞᱮᱜᱼᱟ᱾ ᱟᱨ ᱱᱤᱛᱚᱜ ᱠᱟᱛᱮ ᱜᱮ ᱩᱱᱠᱩ ᱦᱩᱫᱤᱥ ᱵᱟᱲᱟ ᱞᱮᱠᱷᱟᱱ ᱚᱱᱟ ᱠᱚᱨᱮᱱᱟᱜ ᱢᱮᱛᱟᱣᱟᱭ ᱠᱷᱟᱡ ᱵᱟᱠᱚ ᱪᱟᱞᱟᱣᱟ᱾ ᱪᱮᱫᱟᱜ ᱮᱱᱛᱮ ᱢᱤᱫ ᱫᱚᱢ ᱫᱷᱳᱠᱟ ᱠᱚ ᱡᱚᱢ ᱪᱩᱠᱟᱹᱣ ᱟᱠᱟᱫ ᱛᱮ, ᱢᱮᱱᱠᱷᱟᱡ ᱵᱟᱨᱟᱵᱚᱨ ᱚᱱᱠᱟ ᱟᱹᱰᱤ ᱩᱱᱠᱩᱣᱟᱜ ᱜᱤᱫᱽᱨᱟᱹ ᱜᱮ ᱛᱟᱦᱮᱸ ᱚᱠᱛᱮ ᱨᱮ ᱩᱱᱠᱩᱣᱟᱜ ᱢᱤᱴᱤᱝ ᱤᱧ ᱟᱸᱡᱚᱢᱮᱫ ᱛᱟᱦᱮᱸᱫ ᱞᱮ, ᱤᱧ ᱦᱚᱧ ᱟᱸᱡᱚᱢ ᱞᱮᱜᱼᱟ, ᱟᱞᱮ ᱥᱠᱩᱞ ᱨᱮᱠᱚ ᱢᱤᱴᱤᱝ ᱮᱫ ᱛᱟᱦᱮᱸᱫ, ᱟᱹᱰᱤ ᱢᱚᱡᱽ ᱥᱚᱪᱟᱣ ᱠᱟᱛᱮ ᱚᱱᱟ ᱠᱚ ᱜᱚᱴᱷᱚᱱ ᱞᱮᱜᱼᱟ᱾ ᱟᱨ ᱟᱠᱚ ᱛᱷᱚᱲᱟ ᱛᱷᱚᱲᱤ ᱯᱚᱭᱥᱟ ᱠᱚ ᱡᱟᱢᱟᱭᱮᱫ ᱛᱟᱦᱮᱸᱜᱼᱟ ᱚᱱᱛᱮ ᱨᱮ ᱠᱟᱹᱢᱤ ᱦᱚᱲ᱾ ᱢᱟ ᱢᱮᱱ ᱞᱮᱠᱷᱟᱡ ᱱᱮᱛᱟᱨ ᱦᱚᱸ ᱵᱟᱨᱦᱮ ᱨᱮᱠᱚ ᱪᱟᱞᱟᱣ ᱠᱚᱜ ᱠᱟᱱᱟ ᱟᱨ ᱟᱠᱚ ᱥᱚᱯᱛᱟ ᱨᱮ ᱢᱤᱫ ᱫᱤᱱ ᱢᱮᱱ ᱠᱮᱭᱟᱢ ᱟᱹᱰᱤ ᱞᱟᱹᱴᱩ ᱯᱟᱨᱴᱤ ᱠᱚ ᱦᱩᱭ ᱦᱚᱪᱚᱭᱮᱜᱼᱟ ᱟᱨ ᱥᱮ ᱡᱚᱢ ᱧᱩ ᱛᱮᱜᱮ ᱠᱚ ᱩᱲᱟᱹᱣ ᱜᱤᱰᱤ ᱠᱟᱜ ᱠᱟᱱᱟ᱾ ᱟᱨ ᱚᱱᱟ ᱥᱚᱢᱚᱭ ᱨᱮ ᱚᱱᱠᱟ ᱵᱩᱫᱽᱫᱷᱤ ᱯᱟᱥᱮᱡ ᱱᱤᱛ ᱦᱚᱸ ᱢᱤᱡᱳᱨᱟᱢ ᱵᱚ ᱢᱮᱱ ᱠᱮᱭᱟ, ᱚᱱᱟ ᱫᱚ ᱟᱹᱰᱤ ᱮᱡᱩᱠᱮᱴᱮᱰ ᱥᱴᱮᱴ ᱠᱟᱱᱟ, ᱢᱟᱱᱮ ᱟᱹᱰᱤ ᱯᱟᱲᱦᱟᱣ ᱞᱮᱠᱷᱟ ᱥᱴᱮᱴ᱾ ᱟᱨ ᱚᱱᱟᱨᱮ ᱟᱹᱰᱤ ᱠᱚ ᱞᱟᱦᱟᱣ ᱠᱟᱱᱟ᱾ ᱟᱨ ᱚᱸᱰᱮ ᱠᱚ ᱞᱟᱹᱭᱟ, ᱢᱮᱱ ᱠᱚ ᱟᱹᱰᱤ ᱡᱩᱣᱟᱹᱱ ᱫᱚᱞ ᱢᱮᱱᱟᱜᱼᱟ ᱟᱨ ᱩᱱᱠᱩ ᱥᱟᱱᱟᱢᱟᱜ ᱠᱟᱹᱢᱤ ᱨᱮ ᱟᱠᱚ ᱠᱚ ᱜᱚᱲᱚ ᱡᱚᱝᱟᱜᱼᱟ᱾ ᱡᱟᱦᱟᱸᱴᱟᱜ ᱡᱩᱣᱟᱹᱱ ᱫᱚᱞ ᱟᱠᱚ ᱥᱚᱫᱚᱥᱥᱚ ᱠᱚ ᱵᱮᱱᱟᱣ ᱠᱟᱱᱟ ᱟᱨ ᱚᱱᱠᱟ ᱞᱮᱠᱟ ᱠᱚ ᱨᱤᱭᱟᱹᱜᱼᱟ᱾ ᱛᱮᱦᱮᱧ ᱡᱟᱦᱟᱱᱟᱜ ᱞᱟᱹᱜᱤᱫ ᱜᱮ, ᱢᱟᱱᱞᱮ ᱟᱛᱳ ᱚᱲᱟᱜ ᱨᱮ, ᱟᱛᱳ ᱠᱚᱨᱮ ᱡᱟᱦᱟᱱᱟᱜ ᱜᱟᱡᱟᱲ ᱥᱟᱯᱷᱟ ᱠᱚ ᱢᱮᱱ ᱠᱮᱜᱼᱟ, ᱩᱱ ᱦᱤᱞᱳᱜ ᱠᱚ ᱢᱤᱫ ᱫᱤᱱ ᱠᱚ ᱢᱮᱱᱟ, ᱱᱚᱣᱟ ᱡᱟᱭᱜᱟ ᱨᱮ ᱱᱤᱭᱟᱹ ᱦᱤᱞᱳᱜ ᱱᱚᱣᱟ ᱵᱚ ᱥᱟᱯᱷᱟᱭᱟ, ᱟᱨ ᱥᱟᱹᱨᱤᱱᱟᱜ ᱚᱸᱰᱮ ᱩᱱ ᱦᱤᱞᱳᱜ ᱠᱚ ᱥᱟᱯᱷᱟᱭᱟ ᱥᱟᱢᱩᱦᱤᱠ ᱠᱟᱹᱢᱤ ᱨᱮ᱾ ᱟᱨ ᱥᱮ ᱯᱟᱨᱥᱚᱱᱟᱞ ᱡᱟᱦᱟᱸᱭᱴᱟᱜ ᱟᱹᱰᱤ ᱢᱩᱥᱠᱤᱞ ᱨᱮ ᱯᱟᱲᱟᱣ ᱟᱠᱟᱱ, ᱚᱱᱟ ᱚᱠᱛᱮ ᱨᱮᱦᱚᱸ ᱠᱚ ᱜᱚᱲᱚ ᱟᱠᱚ ᱠᱟᱱ ᱛᱟᱦᱮᱸᱜᱼᱟ᱾ ᱟᱨ ᱟᱹᱰᱤ ᱱᱟᱡᱩᱠ ᱥᱛᱷᱤᱛᱤ ᱡᱟᱦᱟᱸᱭᱟᱜ ᱯᱚᱨᱤᱵᱟᱨ ᱨᱮ ᱢᱮᱱᱟᱜᱼᱟ, ᱚᱸᱰᱮ ᱦᱚᱸᱠᱚ ᱜᱚᱲᱚ ᱟᱠᱚ ᱠᱟᱱᱟ᱾ ᱟᱨ ᱱᱚᱣᱟ ᱞᱟᱹᱭ ᱵᱟᱲᱟᱭ ᱟᱫᱚ ᱚᱱᱟ ᱩᱱᱠᱩ ᱚᱸᱰᱮ ᱠᱚ ᱧᱮᱞ ᱪᱮᱫ ᱞᱮ ᱟᱨ ᱚᱱᱟ ᱚᱱᱠᱟ ᱞᱮᱠᱟ ᱱᱚᱸᱰᱮ ᱠᱚ ᱢᱮᱱ ᱞᱮᱜᱼᱟ᱾ ᱚᱱᱟ ᱤᱧᱟᱹᱜ ᱦᱩᱫᱤᱥ ᱞᱮᱠᱟᱛᱮ ᱟᱹᱰᱤ ᱢᱚᱡᱽ ᱠᱚ ᱦᱩᱫᱤᱥ ᱞᱮᱜᱼᱟ, ᱢᱮᱱᱠᱷᱟᱡ ᱵᱟᱝ ᱥᱟᱠᱥᱮᱥ ᱞᱮᱱᱟ᱾ ᱢᱮᱱᱠᱷᱟᱡ ᱠᱳᱥᱤᱥ ᱞᱮᱠᱷᱟᱡ ᱫᱚ ᱟᱨᱦᱚᱸ ᱱᱤᱛᱚᱜ ᱦᱚᱸ ᱚᱱᱠᱟ ᱠᱟᱹᱢᱤ ᱦᱩᱭ ᱫᱟᱲᱮᱭᱟᱜᱼᱟ ᱟᱨ ᱟᱹᱰᱤ ᱟᱭᱢᱟ ᱟᱵᱚᱣᱟᱜ ᱮᱠᱛᱟ ᱦᱩᱭ ᱫᱟᱲᱮᱭᱟᱜᱼᱟ ᱟᱨ ᱞᱟᱦᱟ ᱥᱮᱫ ᱵᱚ ᱛᱟᱲᱟᱢ ᱫᱟᱲᱮᱭᱟᱜᱼᱟ᱾ ᱢᱟᱱᱮ ᱡᱟᱦᱟᱱᱟᱜ ᱜᱮ, ᱡᱟᱦᱟᱸ ᱛᱤᱱ ᱨᱮᱜᱮᱢ ᱢᱚᱡᱟᱜ ᱮᱢ ᱦᱩᱫᱤᱥ, ᱩᱱ ᱠᱷᱚᱡ ᱜᱮ ᱟᱢ ᱢᱚᱡᱟᱜ ᱠᱟᱹᱢᱤ ᱮᱦᱚᱵ ᱢᱮ᱾ ᱟᱨ ᱡᱟᱦᱟᱸᱴᱟᱜ ᱜᱮ ᱟᱢ ᱦᱩᱫᱤᱥ ᱨᱮᱢ ᱟᱹᱭᱠᱟᱹᱣ ᱮᱫᱟ ᱱᱚᱣᱟ ᱵᱟᱹᱲᱤᱡ ᱜᱮᱭᱟ, ᱢᱮᱱᱠᱷᱟᱡ ᱟᱢ ᱟᱢᱟᱜ ᱥᱚᱢᱟᱡᱽ ᱞᱟᱹᱜᱤᱫ ᱛᱮ ᱡᱟᱦᱟᱱᱟᱜ ᱵᱟᱹᱲᱤᱡᱟᱜ ᱦᱩᱭᱩᱜ, ᱩᱱᱤ ᱦᱚᱛᱮ ᱛᱮ ᱚᱱᱟ ᱟᱞᱚᱢ ᱟᱯᱱᱟᱨ ᱛᱟᱭᱟ᱾ ᱟᱨ ᱚᱠᱟ ᱩᱱᱤᱭᱟᱜ ᱨᱮ ᱥᱟᱹᱦᱤ ᱡᱟᱭᱜᱟ, ᱥᱟᱹᱦᱤ ᱧᱮᱞ ᱧᱟᱢ ᱟᱠᱟᱫ, ᱱᱩᱭ ᱱᱚᱣᱟ ᱢᱚᱡᱽ ᱜᱮ ᱠᱟᱹᱢᱤᱭᱮᱫ ᱠᱟᱱᱟ, ᱚᱱᱟ ᱟᱯᱱᱟᱨ ᱛᱟᱭ ᱢᱮ, ᱤᱧᱟᱹᱜ ᱦᱩᱫᱤᱥ ᱞᱮᱠᱟᱛᱮ᱾ ᱟᱨ ᱱᱚᱣᱟ ᱱᱤᱛ ᱠᱟᱛᱮ ᱟᱹᱰᱤ ᱟᱭᱢᱟ ᱠᱚ ᱡᱟᱦᱟᱸᱭ ᱴᱷᱮᱡ ᱦᱚᱸᱵᱚ ᱜᱟᱞᱢᱟᱨᱟᱣ ᱫᱟᱲᱮᱭᱟᱜᱼᱟ, ᱟᱨ ᱯᱟᱲᱦᱟᱣ ᱞᱮᱠᱷᱟ ᱦᱚᱲ ᱠᱚ ᱛᱟᱦᱮᱱᱟ, ᱩᱱᱠᱩ ᱛᱩᱞᱩᱡ ᱵᱚ ᱜᱟᱯᱟᱞᱢᱟᱨᱟᱣ ᱫᱟᱲᱮᱭᱟᱜᱼᱟ᱾ ᱟᱯᱱᱟᱨ ᱥᱚᱢᱟᱡᱽ ᱥᱮ ᱟᱯᱱᱟᱨ ᱞᱟᱹᱜᱤᱫ ᱛᱮᱦᱚᱸ ᱚᱱᱮ ᱚᱱᱟ ᱠᱚ ᱟᱹᱰᱤ ᱡᱟᱹᱨᱩᱲ᱾ ᱱᱤᱭᱟᱹ ᱠᱚ ᱢᱮᱱ ᱠᱟᱛᱮ ᱜᱮ ᱛᱮᱦᱮᱧ ᱱᱚᱰᱮ ᱜᱮ ᱵᱷᱤᱰᱤᱭᱳᱧ ᱪᱟᱵᱟᱭᱮᱫ ᱛᱟᱵᱚᱱᱟ᱾ ᱟᱨᱦᱚᱸ ᱚᱱᱟ ᱥᱟᱛ ᱯᱚᱭᱮᱱᱴ ᱨᱮᱭᱟᱜ ᱛᱮᱥᱨᱟ ᱯᱚᱭᱮᱱᱴ ᱟᱨᱦᱚᱸᱧ ᱟᱹᱜᱩᱭ ᱛᱟᱵᱚᱱᱟ᱾ ᱫᱟᱭᱟ ᱠᱟᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱱᱚᱣᱟ ᱢᱟᱫᱽᱫᱷᱚᱢ ᱛᱮ ᱟᱵᱚ ᱜᱟᱞᱢᱟᱨᱟᱜᱼᱟ᱾ ᱟᱨ ᱥᱮ ᱟᱨᱦᱚᱸ ᱡᱟᱦᱟᱱᱟᱜ ᱜᱮ ᱟᱵᱚ ᱱᱮᱠᱥᱴ ᱴᱟᱭᱤᱢ ᱵᱚ ᱜᱚᱞᱯᱚᱭᱟ ᱱᱚᱣᱟ ᱢᱟᱫᱽᱫᱷᱚᱢ ᱛᱮᱜᱮ᱾ ᱢᱟ ᱛᱚᱵᱮ ᱡᱚᱛᱚ ᱠᱚ ᱡᱚᱦᱟᱨ ᱜᱮ᱾